ᱢᱟ ᱛᱚᱵᱮ ᱵᱚᱱᱫᱚ ᱠᱟᱜ ᱢᱮ᱾ ᱡᱤᱞ ᱫᱚᱢᱮ ᱡᱚᱢ ᱞᱮᱠᱷᱟᱱ ᱥᱮ ᱫᱟᱠᱟ ᱦᱚᱸ ᱵᱟᱭ ᱡᱚᱢ ᱥᱟᱱᱟᱧᱟ᱾ ᱟᱨ ᱞᱟᱸᱜᱟ ᱜᱤᱧ ᱵᱩᱡᱷᱟᱹᱣᱟ ᱫᱟᱠᱟ ᱡᱚᱢ ᱠᱟᱛᱮ ᱟᱫᱷᱤᱠᱛᱟᱨ᱾ ᱪᱮᱫ ᱞᱮᱠᱟᱱ ᱦᱚᱲ ᱠᱟᱹᱱᱟᱹᱧ᱾ ᱱᱚᱣᱟ ᱫᱩᱲᱩᱵ ᱜᱮᱞᱟᱜ ᱢᱮᱥᱮ, ᱛᱤᱱᱟᱹᱜ ᱦᱟᱣᱟ ᱠᱚᱢ ᱠᱟᱱᱟ ᱧᱮᱞ ᱟᱞᱟᱝ᱾ ᱫᱩᱲᱩᱵ ᱜᱮᱞᱟᱜ ᱢᱮ ᱜᱟᱹᱰᱤ ᱨᱮ᱾ ᱧᱮᱞ ᱢᱮ, ᱚᱱᱛᱮ ᱦᱤᱡᱩᱜ ᱢᱮ᱾ ᱢᱟᱥᱮ ᱢᱟ ᱧᱮᱞᱚᱜ ᱠᱟᱱᱟ᱾ ᱨᱚᱜᱟ ᱦᱚᱲ᱾ ᱵᱮᱥᱤ ᱫᱚ ᱵᱟᱭ ᱠᱚᱢ ᱠᱟᱱᱟ, ᱞᱮᱠᱤᱱ᱾ ᱡᱟᱦᱟᱸ ᱛᱟᱦᱮᱸ ᱠᱟᱱᱟ ᱤᱱᱟᱹ ᱜᱮ᱾ ᱦᱳᱭ, ᱡᱟᱦᱟᱸ ᱢᱟᱱᱮ ᱵᱮᱥᱤ ᱯᱟᱢᱯ ᱞᱮᱠᱷᱟᱱ ᱫᱚ ᱠᱚᱢᱚᱜ ᱠᱟᱱᱟ᱾ ᱦᱳᱭ᱾ ᱦᱚᱞᱟ ᱛᱮᱦᱮᱧᱟᱜ ᱵᱷᱤᱰᱤᱭᱳ ᱦᱚᱸᱢ ᱧᱮᱞ ᱢᱮ ᱦᱟᱸᱜ, ᱵᱷᱚᱭᱚᱝᱠᱚᱨ ᱦᱟᱣᱟ ᱩᱰᱩᱠᱚᱜ ᱠᱟᱱ ᱛᱟᱦᱮᱱᱟ᱾ ᱪᱤᱠᱟᱹᱛᱮ? ᱯᱟᱧᱪᱟᱨ ᱠᱟᱱᱟ᱾ ᱵᱟᱝ ᱫᱚ ᱴᱷᱤᱠ ᱜᱮᱭᱟ᱾ ᱱᱤᱛᱚᱜ ᱫᱚ ᱴᱷᱤᱠ ᱜᱮᱭᱟ, ᱦᱳᱭ᱾ ᱱᱚᱰᱮ ᱵᱟᱭ ᱵᱟᱹᱭᱥᱟᱹᱣ ᱞᱮᱠᱷᱟᱱ ᱱᱚᱝᱠᱟ᱾ ᱵᱚᱛᱚᱨ ᱛᱮ ᱮᱠᱫᱚᱢ ᱵᱷᱟᱹᱜᱤ ᱪᱮᱦᱨᱟ ᱦᱚᱸ ᱵᱟᱹᱧ ᱫᱩᱲᱩᱵ ᱟᱠᱟᱱᱟ᱾ ᱪᱤᱠᱟᱹᱛᱮ ᱵᱟᱲᱟᱭ ᱜᱤᱭᱟᱹᱧ, ᱡᱩᱫᱤ ᱦᱟᱸᱜ ᱯᱟᱧᱪᱟᱨ ᱩᱛᱟᱹᱨᱚᱜᱼᱟ, ᱢᱚᱛᱞᱚᱵ ᱠᱤ ᱡᱩᱫᱤ ᱴᱟᱭᱟᱨ ᱥᱟᱭᱤᱰ ᱩᱛᱟᱹᱨᱚᱜᱼᱟ, ᱛᱚ ᱫᱚ ᱦᱩᱭ ᱠᱟᱱ ᱛᱤᱧᱟᱹ ᱦᱟᱸᱜ᱾ ᱪᱤᱠᱟᱹᱛᱮ ᱱᱚᱣᱟ ᱥᱠᱩᱴᱤ ᱴᱷᱮᱞᱟᱣ ᱢᱟᱱᱮ ᱵᱤᱨᱟᱴ ᱢᱟᱨᱟᱝ ᱪᱮᱞᱮᱧᱡᱽ ᱠᱟᱱᱟ ᱢᱤᱫᱴᱟᱝ ᱥᱠᱩᱴᱤ ᱴᱷᱮᱞᱟᱣ ᱫᱚ᱾ ᱵᱟᱭᱤᱠ ᱫᱚ ᱵᱚᱨᱚᱝ ᱟᱥᱟᱱ ᱧᱚᱜ ᱜᱮᱭᱟ, ᱥᱠᱩᱴᱤ ᱫᱚ ᱟᱹᱰᱤ ᱵᱷᱮᱜᱟᱨ ᱛᱮᱜᱮ᱾ ᱵᱮᱥᱤ ᱫᱚ ᱵᱟᱝ ᱜᱮ, ᱢᱟᱢᱚ ᱚᱲᱟᱜ ᱤᱧ ᱪᱟᱞᱟᱜ ᱠᱟᱱᱟ ᱱᱤᱛᱚᱜ ᱫᱚ ᱵᱚᱨᱛᱚᱢᱟᱱ᱾ ᱵᱚᱛᱚᱨ ᱵᱚᱛᱚᱨ ᱜᱤᱧ ᱫᱩᱲᱩᱵ ᱟᱠᱟᱱᱟ᱾ ᱮ ᱜᱚ ᱱᱟᱢ, ᱟᱹᱰᱤ ᱡᱳᱨ ᱟᱭᱱᱚᱢ ᱞᱟᱜᱟᱣ ᱟᱠᱟᱫ ᱟᱢ, ᱪᱮᱫ ᱵᱮᱯᱟᱨ? ᱟᱹᱰᱤ ᱡᱳᱨ ᱟᱭᱱᱚᱢ ᱞᱟᱜᱟᱣ ᱟᱠᱟᱫ ᱟᱢ, ᱪᱮᱫ ᱵᱮᱯᱟᱨ? ᱯᱷᱩᱞᱟᱹᱜ ᱠᱟᱱᱟᱢ ᱥᱮ ᱪᱮᱫ? ᱯᱷᱩᱞᱟᱹᱜ ᱠᱟᱱ ᱛᱟᱢᱟ? ᱯᱷᱩᱞᱟᱹᱜ ᱠᱟᱱ ᱛᱟᱢ ᱛᱮ? ᱚᱠᱚᱭ, ᱚᱠᱚᱭ? ᱚᱸᱰᱮ ᱚᱠᱚᱭ ᱪᱚ ᱚᱱᱟ ᱤᱭᱟᱹ ᱛᱮᱠᱚ, ᱢᱚᱴᱚᱨ ᱥᱟᱭᱠᱮᱞ ᱨᱮᱱᱟᱜ ᱠᱚ ᱛᱤᱸᱜᱩ ᱠᱟᱜᱼᱟ ᱚᱸᱰᱮ᱾ ᱚ᱾ ᱟᱫᱚᱧ ᱢᱟᱢᱤᱧ ᱢᱮᱛᱟᱭ ᱠᱟᱱᱟ, ᱯᱮ ᱦᱮᱡ ᱟᱠᱟᱱᱟ᱾ ᱚ᱾ ᱪᱮᱫ, ᱪᱮᱫ, ᱪᱮᱫ? ᱚᱠᱟᱨᱮ ᱵᱤᱧ ᱦᱮᱡ ᱞᱮᱱᱟ? ᱟᱫᱚ ᱧᱮᱞ ᱞᱮᱫᱮᱭᱟᱢ? ᱥᱟᱹᱨᱤ ᱥᱮ? ᱪᱤᱞᱤ, ᱰᱩᱞᱩᱰᱩ? ᱰᱩᱞᱩᱰᱩ ᱵᱟᱝ᱾ ᱛᱚᱵᱮ? ᱵᱤᱧ᱾ ᱚ, ᱵᱤᱧ᱾ ᱰᱚᱠᱴᱚᱨ ᱚᱲᱟᱜ ᱨᱮᱫᱚ ᱪᱮᱫ ᱵᱤᱱ ᱪᱤᱠᱟᱹᱭᱮᱫᱟ? ᱢᱚᱱᱮ ᱯᱟᱞᱮ ᱟᱹᱵᱤᱱ ᱫᱚ ᱦᱟᱱᱛᱮ ᱨᱮ ᱢᱮᱱᱟᱜ ᱵᱤᱱᱟ ᱦᱟᱸᱜ᱾ ᱚᱱᱟ ᱦᱚᱸ ᱠᱟᱛᱷᱟ ᱠᱟᱱ ᱜᱮᱭᱟ᱾ ᱜᱮᱥ ᱠᱚ ᱠᱟᱹᱡ ᱟᱹᱜᱩ ᱦᱩᱭ ᱞᱮᱱ ᱛᱟᱦᱮᱱᱟ ᱚᱸᱰᱮ, ᱫᱚᱦᱚ ᱦᱩᱭ ᱠᱟᱱᱟ ᱚᱸᱰᱮ᱾ ᱵᱟᱝ ᱜᱮ, ᱦᱟᱱᱛᱮ ᱨᱮ ᱦᱟᱱᱟ ᱥᱚᱨᱠᱟᱨᱤ ᱵᱟᱞᱟ᱾ ᱢᱟᱥᱩᱲᱤ ᱦᱮᱡ ᱦᱩᱭ ᱞᱮᱱ ᱛᱟᱦᱮᱱᱟ ᱟᱨ ᱦᱮᱡ ᱠᱟᱛᱮ ᱱᱚᱛᱮ ᱨᱮ ᱥᱚᱧᱡᱚᱭ ᱢᱮᱱᱟᱭᱟ᱾ ᱡᱚᱦᱟᱨ ᱜᱮ ᱥᱟᱱᱟᱢ ᱠᱚ᱾ ᱱᱚᱛᱮ ᱨᱮ ᱢᱟᱦᱤ ᱢᱮᱱᱟᱭᱟ᱾ ᱛᱚ ᱱᱩᱠᱤᱱᱟᱜ ᱢᱤᱫᱴᱟᱝ ᱪᱮᱱᱮᱞ ᱢᱮᱱᱟᱜᱼᱟ, ᱡᱟᱦᱟᱸ ᱠᱚ ᱡᱩᱫᱤ ᱵᱟᱯᱮ ᱵᱟᱲᱟᱭ ᱠᱷᱟᱱ ᱫᱚ, ᱪᱮᱱᱮᱞ ᱨᱮᱭᱟᱜ ᱧᱩᱛᱩᱢ ᱦᱩᱭᱩᱜ ᱠᱟᱱᱟ ᱵᱨᱟᱫᱟᱨᱥ ᱵᱞᱚᱜ᱾ ᱪᱟᱞᱟᱣ ᱠᱟᱛᱮ ᱢᱤᱫ ᱫᱷᱟᱣ ᱯᱮ ᱪᱮᱠ ᱟᱣᱩᱴ ᱫᱟᱲᱮᱭᱟᱜᱼᱟ᱾ ᱪᱤᱠᱟᱹᱛᱮ ᱱᱩᱠᱤᱱ ᱦᱚᱸᱠᱤᱱ ᱢᱮᱦᱱᱚᱛ ᱫᱟ, ᱱᱟᱣᱟ ᱜᱮ ᱠᱷᱩᱞᱟᱹᱣ ᱠᱟᱫᱟ ᱪᱮᱱᱮᱞ ᱠᱚ᱾ ᱟᱨ ᱦᱩᱭ ᱫᱟᱲᱮᱭᱟᱜᱼᱟ, ᱦᱟᱯᱮ ᱞᱤᱧ ᱞᱟᱹᱭ ᱞᱮᱜᱮ, ᱦᱩᱭ ᱫᱟᱲᱮᱭᱟᱜᱼᱟ ᱱᱟᱣᱟ ᱪᱮᱱᱮᱞ ᱩᱱᱟᱹᱜ ᱵᱷᱟᱜᱮ ᱵᱟᱹᱞᱤᱧ ᱠᱚᱨᱟᱣ ᱫᱟᱲᱮ ᱠᱟᱫᱟ ᱵᱞᱚᱜᱤᱝ, ᱮᱱᱠᱷᱟᱱ ᱞᱤᱧ ᱪᱮᱥᱴᱟᱭᱟ ᱠᱤ ᱵᱷᱟᱜᱮ ᱴᱷᱤᱠ ᱞᱤᱧ ᱵᱮᱱᱟᱣᱟ, ᱯᱨᱚᱥᱮᱥᱤᱝ ᱞᱤᱧ ᱢᱮᱱᱟᱜᱼᱟ᱾ ᱛᱚ ᱯᱞᱤᱡᱽ ᱥᱟᱯᱳᱨᱴ ᱞᱤᱧ ᱯᱮ, ᱟᱨ ᱰᱤᱮᱢ ᱨᱮᱱ ᱟᱹᱰᱤ ᱜᱟᱱ ᱯᱷᱮᱱ ᱢᱮᱱᱟᱜ ᱠᱚᱣᱟ, ᱧᱮᱞ ᱟᱠᱟᱫ ᱠᱚᱣᱟ ᱞᱮ᱾ ᱛᱚ ᱡᱩᱫᱤ ᱢᱤᱫᱴᱟᱝ ᱵᱟᱨᱭᱟ ᱯᱷᱮᱱ ᱦᱚᱸ ᱢᱤᱫᱴᱟᱝ ᱢᱤᱫᱴᱟᱝ ᱠᱟᱛᱮ ᱯᱮ ᱦᱤᱡᱩᱜ ᱠᱷᱟᱱ ᱟᱹᱰᱤ ᱮᱠᱫᱚᱢ, ᱵᱷᱟᱜᱮ᱾ ᱮᱠᱫᱚᱢ, ᱦᱳᱭ, ᱥᱟᱯᱳᱨᱴ ᱫᱚᱨᱠᱟᱨ ᱜᱮ᱾ ᱟᱨ ᱱᱚᱰᱮ ᱠᱟᱹᱢᱤ ᱛᱟᱦᱮᱸ ᱠᱟᱱᱟ ᱠᱤ ᱢᱤᱫᱴᱟᱝ ᱵᱷᱤᱰᱤᱭᱳ ᱠᱞᱤᱯ ᱤᱫᱤ ᱨᱮᱭᱟᱜ, ᱢᱟᱦᱤ ᱴᱷᱮᱱ ᱛᱟᱦᱮᱸ ᱠᱟᱱ ᱛᱟᱦᱮᱱᱟ, ᱩᱱᱤ ᱮᱰᱤᱴ ᱞᱮᱫ ᱛᱟᱦᱮᱱᱟ ᱤᱧᱟᱹᱜ ᱵᱷᱤᱰᱤᱭᱳ᱾ ᱨᱟᱹᱥᱠᱟᱹ ᱮᱠᱥᱯᱨᱮᱥ ᱪᱮᱱᱮᱞ ᱨᱮ, ᱨᱟᱹᱥᱠᱟᱹ ᱮᱠᱥᱯᱨᱮᱥ ᱪᱮᱱᱮᱞ ᱨᱮ ᱪᱟᱞᱟᱣ ᱠᱟᱛᱮ ᱧᱮᱞ ᱛᱟᱵᱚᱱ ᱯᱮ ᱦᱟᱸᱜ, ᱡᱟᱦᱟᱸ ᱮᱞᱵᱟᱢ ᱛᱟᱦᱮᱸ ᱠᱟᱱᱟ, ᱚᱱᱟ ᱨᱮ ᱵᱤᱦᱟᱭᱤᱱᱰ ᱫᱟ ᱥᱤᱱ ᱥᱩᱴ ᱦᱩᱭ ᱠᱟᱱ ᱛᱟᱦᱮᱱᱟ᱾ ᱛᱚ ᱚᱱᱟ ᱜᱮ ᱮᱰᱤᱴ ᱠᱟᱛᱮ ᱱᱟᱦᱟᱜ᱾ ᱵᱤᱦᱟᱭᱤᱱᱰ ᱫᱟ ᱥᱤᱱ ᱮᱢ ᱠᱟᱜ ᱞᱮᱭᱟ ᱥᱮ ᱵᱟᱝ? ᱦᱳᱭ, ᱟᱞᱮ ᱢᱮᱱᱟᱜ ᱞᱮᱭᱟ ᱥᱮ ᱵᱟᱝ? ᱦᱮᱸ, ᱟᱞᱮ ᱢᱮᱱᱟᱜ ᱞᱮᱭᱟ, ᱟᱨ ᱫᱚᱢᱮ ᱞᱮ ᱠᱚᱥᱴᱚ ᱠᱟᱱᱟ ᱰᱤᱮᱢᱮᱞ ᱟᱜ ᱥᱩᱴᱤᱝ ᱨᱮ᱾ ᱮᱠᱫᱚᱢ, ᱮᱠᱫᱚᱢ, ᱟᱹᱰᱤ ᱜᱮ ᱪᱷᱟᱛᱟ ᱠᱚ ᱥᱟᱵ᱾ ᱟᱹᱰᱤ ᱜᱚᱲᱚ ᱥᱚᱯᱚᱦᱚᱫ ᱮᱢ ᱟᱠᱟᱫ ᱛᱟᱦᱮᱱᱟᱭ ᱤᱭᱟᱹ ᱦᱚᱸ, ᱢᱚᱛᱞᱚᱵ ᱡᱚᱛᱚ ᱜᱮ, ᱡᱚᱛᱚ ᱜᱮ᱾ ᱥᱚᱧᱡᱚᱭ ᱦᱚᱸ ᱟᱨ ᱢᱟᱦᱤ ᱦᱚᱸ᱾ ᱵᱷᱟᱹᱜᱤ ᱵᱩᱡᱷᱟᱹᱣ ᱮᱱᱟ ᱧᱟᱯᱟᱢ ᱠᱟᱛᱮ, ᱟᱹᱰᱤ ᱜᱷᱟᱹᱲᱤᱡ ᱞᱮ ᱚᱱᱠᱟ ᱞᱮ ᱰᱤᱥᱠᱟᱥ ᱵᱟᱲᱟ ᱠᱮᱜᱼᱟ ᱟᱨ ᱱᱤᱛᱚᱜ ᱨᱩᱣᱟᱹᱲ ᱦᱩᱭᱩᱜ ᱞᱟᱹᱜᱤᱫ᱾ ᱛᱚ ᱯᱞᱤᱡᱽ ᱥᱟᱯᱳᱨᱴ ᱞᱤᱧ ᱯᱮ᱾ ᱛᱚ ᱮᱠᱫᱚᱢ ᱥᱟᱯᱳᱨᱴ ᱞᱤᱧ ᱯᱮ, ᱦᱮᱸ, ᱪᱮᱱᱮᱞ ᱰᱤᱥᱠᱨᱤᱯᱥᱚᱱ ᱨᱮ ᱢᱮᱱᱟᱜᱼᱟ, ᱪᱮᱠ ᱟᱣᱩᱴ ᱛᱟᱵᱚᱱ ᱯᱮ ᱢᱤᱫ ᱫᱷᱟᱣ᱾ ᱮᱞᱵᱟᱢ ᱠᱷᱚᱱ ᱤᱱᱠᱟᱢ ᱵᱟᱹᱪᱩᱜᱼᱟ ᱵᱚᱭᱦᱟ ᱵᱞᱚᱜ ᱨᱮ᱾ ᱥᱟᱹᱨᱤ ᱥᱟᱹᱨᱤ ᱠᱟᱛᱷᱟ, ᱮᱞᱵᱟᱢ ᱠᱷᱚᱱ ᱩᱱᱟᱹᱜ ᱡᱟᱹᱥᱛᱤ ᱵᱟᱹᱱᱩᱜᱼᱟ ᱤᱱᱠᱟᱢ᱾ ᱠᱷᱟᱹᱞᱤ ᱠᱷᱚᱨᱪᱟ ᱢᱮᱱᱟᱜᱼᱟ ᱵᱚᱭᱦᱟ᱾ ᱠᱷᱟᱹᱞᱤ ᱠᱷᱚᱨᱪᱟ ᱢᱮᱱᱟᱜᱼᱟ᱾ ᱛᱚ ᱯᱞᱤᱡᱽ ᱥᱟᱯᱳᱨᱴ ᱞᱤᱧ ᱯᱮ, ᱛᱚ ᱟᱞᱚ ᱵᱷᱟᱜᱮ ᱮᱞᱵᱟᱢ ᱞᱤᱧ ᱵᱮᱱᱟᱣᱟ, ᱚᱱᱠᱟ ᱫᱚ ᱵᱟᱝᱟ᱾ ᱰᱤᱮᱢᱮᱞ ᱢᱤᱫᱴᱟᱝ ᱟᱭᱰᱤᱭᱟ ᱞᱟᱹᱭᱮᱫ ᱛᱟᱦᱮᱱᱟ᱾ ᱴᱷᱤᱠ ᱜᱮᱭᱟ, ᱠᱟᱹᱡ ᱥᱟᱯᱳᱨᱴ ᱫᱚᱨᱠᱟᱨ, ᱵᱟᱥ ᱤᱱᱟᱹ ᱠᱟᱛᱷᱟ ᱜᱮ᱾ ᱴᱷᱤᱠ ᱜᱮᱭᱟ, ᱪᱚᱞᱚ ᱢᱟ᱾ ᱴᱷᱤᱠ ᱜᱮᱭᱟ᱾ ᱢᱟᱱᱚᱥ ᱢᱩᱸᱰᱟᱹ ᱵᱟᱡᱟᱨ ᱨᱮ ᱧᱮᱞᱚᱜ ᱠᱟᱱᱟ ᱥᱮ ᱵᱟᱝ? ᱦᱟᱱᱟ ᱜᱨᱤᱱ ᱵᱤᱞᱰᱤᱝ ᱛᱟᱜᱽᱲᱟ ᱧᱮᱞᱚᱜ ᱠᱟᱱᱟ᱾ ᱛᱟᱜᱽᱲᱟ ᱧᱮᱞᱚᱜ ᱠᱟᱱᱟ᱾ ᱟᱹᱞᱤᱧ ᱦᱚᱸ ᱞᱚᱜᱚᱱ ᱫᱷᱟᱨᱟ ᱞᱤᱧ ᱨᱩᱣᱟᱹᱲᱟ᱾ ᱦᱮᱸ, ᱫᱟᱠᱟ ᱨᱮᱸᱜᱮᱡ ᱠᱟᱱᱟ᱾ ᱫᱟᱠᱟ ᱫᱚ ᱪᱮᱫ ᱪᱚᱢ ᱪᱤᱠᱟᱹᱭᱟ? ᱫᱟᱠᱟ ᱵᱟᱹᱧ ᱡᱚᱢ ᱠᱟᱫᱟ ᱥᱮ ᱪᱮᱫ? ᱵᱟᱹᱧ ᱡᱚᱢ ᱠᱟᱫᱟ᱾ ᱦᱮᱸ᱾ ᱥᱮᱛᱟᱜ ᱨᱮ᱾ ᱴᱷᱤᱠ ᱜᱮᱭᱟ ᱛᱟᱦᱚᱞᱮ᱾ ᱢᱤᱴᱤᱝ ᱦᱩᱭ ᱠᱟᱱᱟ᱾ ᱴᱷᱤᱠ, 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 ᱴᱷᱤᱠ᱾ ᱵᱚᱞ ᱫᱚ ᱠᱨᱤᱠᱮᱴ ᱵᱚᱞ᱾ ᱱᱚᱣᱟ ᱜᱟᱹᱰᱤ ᱪᱤᱠᱟᱹ ᱠᱟᱱᱟ ᱱᱤᱛᱚᱜ ᱵᱟᱝ ᱴᱷᱤᱠᱟᱹᱜ ᱠᱟᱱᱟ, ᱞᱮᱠᱤᱱ ᱠᱤᱠ ᱛᱮ ᱠᱷᱟᱹᱞᱤ ᱥᱴᱟᱨᱴ ᱦᱩᱭᱩᱜ ᱠᱟᱱᱟ, ᱥᱮᱞᱯᱷ ᱵᱟᱭ ᱠᱟᱹᱢᱤᱭᱮᱫᱟ᱾ ᱥᱮ ᱵᱮᱴᱨᱤ ᱪᱟᱵᱟ ᱞᱮᱱᱠᱷᱟᱱ ᱢᱟ ᱪᱟᱨᱡᱽ ᱦᱩᱭ ᱠᱚᱜᱼᱟ ᱦᱩᱱᱟᱹᱝ᱾ ᱚᱱᱮ ᱚᱱᱠᱟ ᱠᱟᱱᱟ᱾ ᱭᱟ, ᱭᱟ, ᱥᱴᱟᱨᱴ ᱮᱱᱟ ᱱᱤᱛᱚᱜ ᱫᱚ᱾ ᱞᱟᱹᱭᱟ ᱦᱟᱸᱜ ᱵᱚᱫᱱᱟᱢ ᱧᱚᱜ ᱠᱟᱱᱟ ᱵᱷᱤᱰᱤᱭᱳ ᱵᱮᱱᱟᱣ ᱛᱮ᱾ ᱢᱟᱱᱮ ᱵᱟᱨ ᱫᱷᱟᱣ ᱚᱱᱠᱟ ᱛᱮ ᱥᱴᱟᱨᱴ ᱜᱮ ᱵᱟᱭ ᱥᱴᱟᱨᱴ ᱞᱮᱱᱟ, ᱱᱤᱛᱚᱜ ᱫᱚ ᱥᱴᱟᱨᱴ ᱮᱱᱟ᱾ ᱱᱤᱛᱚᱜ ᱢᱮᱱᱟᱜ ᱞᱤᱧᱟ ᱟᱫᱟ ᱦᱚᱨ ᱨᱮ, ᱟᱨ ᱱᱚᱛᱮ ᱫᱟᱫᱟ ᱦᱚᱲ ᱢᱮᱱᱟᱭᱟ, ᱟᱨ ᱟᱹᱞᱤᱧ ᱠᱮᱱᱮᱞ ᱨᱮᱞᱤᱧ ᱛᱤᱸᱜᱩ ᱠᱟᱱᱟ᱾ ᱪᱤᱠᱟᱹ ᱟᱹᱞᱤᱧ ᱞᱤᱧ ᱪᱟᱞᱟᱜ ᱠᱟᱱᱟ ᱠᱚᱴᱟᱥᱢᱟᱨᱟ᱾ ᱦᱮᱴ, ᱵᱟᱝᱟ, ᱪᱮᱫ ᱟᱹᱛᱩᱭᱟ? ᱦᱳᱭ, ᱠᱚᱴᱟᱥᱢᱟᱨᱟ ᱟᱹᱛᱩ ᱜᱮ᱾ ᱟᱨ ᱚᱸᱰᱮ ᱵᱚᱞ ᱠᱷᱮᱞ ᱦᱩᱭᱩᱜ ᱠᱟᱱᱟ, ᱢᱤᱫᱴᱟᱝ ᱫᱟᱫᱟ ᱦᱚᱲᱮ ᱮᱱᱴᱨᱤ ᱟᱠᱟᱫ, ᱟᱫᱚ ᱞᱟᱹᱭᱟ ᱠᱤ ᱦᱤᱡᱩᱜ ᱵᱤᱱ᱾ ᱪᱤᱠᱟᱹᱛᱮ ᱤᱧ ᱦᱚᱸᱧ ᱦᱚᱦᱚ ᱵᱟᱲᱟᱭ ᱜᱮ ᱡᱚᱠᱷᱚᱱ ᱟᱞᱮ ᱠᱨᱤᱠᱮᱴ ᱠᱚᱞᱮ ᱠᱷᱮᱞ ᱵᱟᱲᱟᱭᱟ, ᱛᱚ ᱟᱫᱚ ᱞᱟᱹᱭᱟ ᱠᱤ ᱦᱤᱡᱩᱜ ᱵᱤᱱ ᱜᱮ᱾ ᱜᱮᱥ ᱟᱹᱜᱩ ᱠᱷᱚᱱ ᱦᱮᱡ ᱵᱟᱲᱟ ᱠᱟᱛᱮ, ᱢᱚᱛᱞᱚᱵ, ᱡᱟᱦᱟᱱ ᱡᱟᱭᱜᱟ ᱨᱮᱜᱮ ᱡᱩᱫᱤ ᱟᱹᱰᱤ ᱜᱷᱟᱹᱲᱤᱡ ᱤᱧ ᱛᱟᱦᱮᱱᱟ ᱥᱮ, ᱤᱧ ᱫᱚ ᱵᱳᱨ ᱫᱷᱟᱨᱟ ᱜᱤᱧ ᱵᱩᱡᱷᱟᱹᱣᱟ᱾ ᱛᱚ ᱜᱮᱥ ᱠᱚ ᱟᱹᱜᱩ ᱵᱟᱲᱟ ᱠᱟᱛᱮ, ᱫᱟᱠᱟ ᱠᱚᱧ ᱡᱚᱢ ᱵᱟᱲᱟ ᱠᱮᱫ ᱛᱮ ᱯᱷᱤᱨ ᱞᱤᱧ ᱩᱰᱩᱠ ᱮᱱᱟ ᱵᱚᱞ ᱠᱷᱮᱞ ᱧᱮᱞ ᱞᱟᱹᱜᱤᱫ ᱛᱮ᱾ ᱛᱚ ᱱᱤᱛᱚᱜ ᱠᱮᱱᱮᱞ ᱨᱮ ᱟᱹᱰᱤ ᱪᱮᱦᱨᱟ ᱫᱟᱜ ᱠᱚ ᱦᱤᱡᱩᱜ ᱠᱟᱱᱟ, ᱠᱟᱹᱡ ᱧᱮᱞ ᱛᱟᱵᱚᱱ ᱯᱮ᱾ ᱟᱨ ᱱᱚᱰᱮ ᱫᱚ, ᱱᱚᱣᱟ ᱫᱚ ᱛᱤᱱᱟᱹᱜ ᱫᱤᱱ ᱠᱷᱚᱱ ᱵᱚᱱᱫᱚ? ᱟᱹᱰᱤ ᱫᱤᱱ ᱠᱷᱚᱱ ᱤᱱᱠᱟᱹ ᱜᱮ ᱢᱮᱱᱟᱜᱼᱟ, ᱵᱟᱝ? ᱱᱚᱰᱮ ᱫᱚ ᱤᱱᱠᱟᱹ ᱜᱮ᱾ ᱟᱨ ᱱᱚᱰᱮ ᱧᱮᱞ ᱯᱮ, ᱯᱩᱨᱟᱹ ᱵᱚᱛᱚᱨᱟᱱ ᱜᱮ ᱧᱮᱞᱚᱜ ᱠᱟᱱᱟ ᱥᱮ? ᱱᱚᱣᱟ ᱠᱮᱱᱮᱞ ᱨᱮᱜᱮ ᱱᱚᱰᱮ ᱠᱷᱚᱱ ᱪᱟᱞᱟᱣ ᱠᱟᱱᱟ ᱦᱟᱱᱛᱮ ᱰᱷᱤᱞᱟᱨᱟ ᱥᱮᱱ᱾ ᱛᱚ ᱚᱸᱰᱮ ᱜᱮ ᱢᱤᱫᱴᱟᱝ ᱱᱚᱝᱠᱟ ᱫᱷᱟᱹᱲᱥᱟᱹᱝ ᱡᱟᱭᱜᱟ ᱛᱟᱦᱮᱸ ᱠᱟᱱ ᱛᱟᱦᱮᱱᱟ, ᱡᱟᱦᱟᱸ ᱨᱮ ᱫᱟᱜ ᱱᱚᱝᱠᱟ ᱧᱩᱨᱩᱜᱼᱟ᱾ ᱛᱚ ᱚᱸᱰᱮ ᱜᱮ ᱢᱤᱫᱴᱟᱝ ᱦᱚᱲᱮ ᱫᱚᱱ ᱞᱮᱫ ᱛᱟᱦᱮᱱᱟ ᱟᱨ ᱫᱚᱱ ᱛᱮᱜᱮ ᱩᱱᱤᱭᱟᱜ ᱰᱮᱛᱷ ᱦᱩᱭ ᱞᱮᱱ ᱛᱟᱦᱮᱱᱟ᱾ ᱚᱱᱟ ᱦᱚᱛᱮᱡ ᱛᱮ ᱫᱟᱜ ᱥᱟᱶᱛᱮ ᱫᱚ ᱛᱤᱥ ᱦᱚᱸ ᱟᱞᱚᱯᱮ ᱠᱷᱮᱞᱟ, ᱪᱤᱠᱟᱹᱛᱮ ᱱᱚᱣᱟ ᱠᱚ ᱦᱩᱰᱤᱧ ᱦᱩᱰᱤᱧ ᱡᱤᱱᱤᱥ ᱨᱮᱜᱮ ᱠᱷᱟᱛᱨᱟ ᱦᱚᱸ, ᱦᱩᱰᱤᱧ ᱦᱩᱰᱤᱧ ᱡᱤᱱᱤᱥ ᱨᱮ ᱠᱷᱟᱛᱨᱟ ᱠᱚᱦᱚᱸ ᱢᱮᱱᱟᱜ ᱜᱮᱭᱟ᱾ ᱢᱚᱛᱞᱚᱵ ᱵᱮᱯᱷᱟᱞᱛᱩ ᱛᱮ ᱩᱱᱤᱭᱟᱜ ᱡᱤᱣᱤ ᱪᱟᱞᱟᱣᱮᱱ ᱛᱟᱭᱟ᱾ ᱱᱚᱣᱟ ᱞᱟᱹᱭ ᱠᱷᱟᱹᱛᱤᱨ ᱜᱮᱞᱤᱧ ᱛᱤᱸᱜᱩ ᱞᱮᱱ ᱛᱟᱦᱮᱱᱟ ᱟᱨ ᱱᱚᱣᱟ ᱠᱚ ᱫᱮᱠᱷᱟᱣ ᱠᱷᱟᱹᱛᱤᱨ ᱜᱮ᱾ ᱱᱤᱛᱚᱜ ᱵᱚᱱ ᱪᱟᱞᱟᱣ ᱩᱛᱟᱹᱨᱚᱜᱼᱟ ᱦᱟᱸᱰᱮ ᱵᱚᱞ ᱠᱷᱮᱞ ᱰᱟᱹᱦᱤ ᱩᱛᱟᱹᱨ ᱜᱮ ᱱᱤᱛᱚᱜ ᱫᱚ᱾ ᱢᱟᱭᱟ, ᱢᱟ ᱥᱮᱴᱮᱨᱚᱜ ᱠᱟᱱᱟ᱾ ᱟᱨ ᱢᱚᱛᱞᱚᱵ ᱱᱚᱣᱟ ᱜᱟᱹᱰᱤ ᱨᱮ ᱢᱤᱫᱴᱟᱝ ᱯᱨᱚᱵᱞᱮᱢ ᱦᱩᱭᱩᱜ ᱠᱟᱱᱟ, ᱢᱚᱛᱞᱚᱵ ᱵᱮᱴᱨᱤ ᱵᱳᱫᱷᱚᱭ ᱪᱟᱵᱟᱜ ᱠᱟᱱᱟ ᱵᱟᱨ ᱵᱟᱨ ᱜᱮ, ᱛᱚ ᱦᱟᱢᱮᱥᱟ ᱠᱤᱠ ᱦᱩᱭᱩᱜ ᱠᱟᱱᱟ᱾ ᱮᱱᱟᱝ ᱫᱚ ᱥᱴᱟᱨᱴ ᱮᱱᱟ ᱡᱟᱦᱟᱸ ᱞᱮᱠᱟᱛᱮ, ᱱᱤᱛᱚᱜ ᱫᱚ ᱮᱠᱫᱚᱢ ᱜᱮ ᱵᱟᱝ ᱜᱮ, ᱯᱩᱨᱟᱹ ᱠᱟᱹᱢᱤ ᱜᱮ ᱵᱟᱝᱟ ᱥᱮ, ᱠᱨᱮᱠ ᱦᱚᱸ ᱵᱟᱝᱟ ᱥᱮ᱾ ᱚᱱᱮ ᱚᱱᱟ ᱥᱟᱵ ᱞᱮᱢ ᱦᱟᱸᱜ᱾ ᱟᱹᱰᱤ ᱜᱷᱟᱹᱲᱤᱡ ᱯᱚᱨᱮ ᱱᱟ ᱜᱮ ᱠᱞᱟᱪ ᱵᱚᱫᱷᱚᱭ ᱵᱷᱟᱹᱜᱤ ᱪᱮᱦᱨᱟ ᱵᱟᱢ ᱥᱟᱵ ᱞᱮᱜᱼᱟ ᱭᱟ᱾ ᱵᱟᱝ, ᱯᱩᱨᱟᱹᱧ ᱥᱟᱵ ᱞᱮᱜᱼᱟ᱾ ᱪᱚᱞᱚ, ᱪᱚᱞᱚ, ᱪᱚᱞᱚ᱾ ᱡᱟᱦᱟᱸ ᱤᱧᱟᱹᱜ ᱜᱟᱹᱰᱤ ᱢᱮᱱᱟᱜᱼᱟ, ᱚᱱᱟ ᱯᱮ ᱵᱟᱲᱟᱭ ᱜᱮᱭᱟ, ᱠᱟᱹᱡ ᱯᱟᱧᱪᱟᱨ ᱯᱟᱧᱪᱟᱨ ᱜᱮᱭᱟ, ᱚᱱᱟ ᱠᱷᱟᱹᱛᱤᱨ ᱛᱮ ᱚᱱᱟ ᱫᱚ ᱵᱟᱹᱧ ᱤᱫᱤ ᱵᱟᱲᱟᱭᱮᱫᱟ᱾ ᱟᱨ ᱱᱚᱣᱟ ᱫᱚ ᱢᱟᱢᱚ ᱛᱟᱠᱚᱣᱟᱜ ᱠᱟᱱᱟ, ᱟᱨ ᱱᱚᱣᱟ ᱛᱮᱜᱮ ᱱᱤᱛᱚᱜ ᱫᱚ ᱨᱟᱣᱩᱱᱰ ᱵᱟᱲᱟᱭ ᱦᱩᱭᱩᱜ ᱠᱟᱱᱟ᱾ ᱫᱷᱤᱱᱟᱹᱝ ᱫᱚ ᱟᱞᱮᱭᱟᱜ ᱜᱟᱹᱰᱤ ᱛᱮᱜᱮᱧ ᱪᱟᱞᱟᱜᱼᱟ ᱦᱟᱸᱜ᱾ ᱞᱟᱴᱟ ᱞᱟᱴᱟ ᱛᱮ᱾ ᱚᱠᱟ ᱞᱟᱴᱟᱭᱟ? ᱦᱚᱨ᱾ ᱭᱟ, ᱴᱷᱤᱠ ᱵᱟᱝ ᱧᱮᱞᱚᱜ ᱠᱟᱱᱟ ᱫᱟᱹᱲᱤᱭᱟᱹ ᱠᱟᱛᱮ᱾ ᱯᱩᱨᱟᱹ ᱢᱮᱫ ᱮᱠᱫᱚᱢ ᱟᱹᱰᱤ ᱟᱨᱟᱜ ᱜᱮ ᱧᱮᱞᱚᱜ ᱠᱟᱱ ᱛᱟᱢᱟ᱾ ᱢᱮᱫ ᱧᱤᱫᱟᱹ ᱵᱮᱸᱜᱮᱫ ᱟᱠᱟᱱ ᱥᱮ ᱪᱮᱫ? ᱡᱟᱹᱯᱤᱫ ᱞᱮᱜᱼᱟᱹᱧ ᱭᱟ᱾ ᱫᱟᱹᱲᱤᱭᱟᱹ ᱠᱟᱛᱮ ᱠᱟᱹᱡ ᱴᱷᱤᱠ ᱵᱟᱝ ᱧᱮᱞᱚᱜ ᱠᱟᱱᱟ᱾ ᱵᱟᱝ, ᱴᱷᱤᱠ ᱵᱟᱢ ᱧᱮᱞᱚᱜ ᱠᱟᱱᱟ᱾ ᱟᱫᱚᱢ ᱪᱤᱠᱟᱹ ᱫᱟᱲᱮᱭᱟᱜᱼᱟ, ᱞᱟᱹᱭ ᱢᱮ? ᱴᱷᱤᱠ ᱜᱮ ᱵᱟᱢ ᱧᱮᱞᱚᱜ ᱠᱟᱱᱟ, ᱟᱫᱚ ᱪᱮᱫ ᱮᱢ ᱪᱤᱠᱟᱹ ᱫᱟᱲᱮᱭᱟᱜᱼᱟ? ᱛᱤᱨᱮᱢ ᱦᱮᱡ ᱠᱟᱱᱟ? ᱮᱱᱟᱝ ᱨᱮ? ᱦᱳᱭ, ᱮᱱᱟᱝ ᱨᱤᱧ ᱦᱮᱡ ᱠᱟᱱᱟ᱾ ᱠᱷᱮᱞ ᱦᱩᱭᱩᱜᱼᱟ ᱥᱮ ᱯᱷᱩᱴᱵᱚᱞ? ᱦᱳᱭ, ᱠᱷᱮᱞ ᱫᱚ ᱦᱩᱭᱩᱜ ᱜᱮᱭᱟ᱾ ᱯᱩᱨᱟᱹ ᱟᱢᱨᱮᱱ ᱴᱤᱢ ᱠᱚ ᱠᱷᱮᱞ ᱮᱫᱟ᱾ ᱦᱮᱸ, ᱯᱩᱨᱟᱹ ᱠᱚ ᱠᱷᱮᱞᱮᱫ᱾ Thank God that the brothers on the rise now. Endless celebrations all in my house. Levitating now, I'm super duper fly now. London boy, but DC where I reside now. Put the time in while you always yelling time out. And for quit it, 'cause I know I'm coming with it. You were sitting, you were wishing I was handling my business. Now I got the ball like Harry Potter playing Quidditch. And my business is humongous, you were ᱩᱱᱠᱩ, ᱩᱱᱠᱩ᱾ ᱱᱚᱣᱟ ᱫᱚ ᱟᱡ ᱛᱮᱜᱮ ᱥᱟᱢᱵᱟᱣ ᱠᱟᱱᱟ ᱥᱮ? ᱱᱚᱣᱟ ᱫᱚ ᱢᱚᱴᱟᱢᱩᱴᱤ ᱧᱮᱞ ᱞᱮᱠᱷᱟᱱ ᱫᱚ ᱟᱡ ᱛᱮᱜᱮ ᱥᱟᱢᱵᱟᱣ ᱟᱹᱰᱤ ᱢᱩᱥᱠᱤᱞ ᱛᱮ ᱯᱮᱭᱟ ᱠᱚ ᱜᱳᱞ ᱦᱚᱪᱚᱭᱮᱱᱟ, ᱱᱩᱠᱩ ᱵᱟᱨᱭᱟ, ᱱᱩᱠᱩ ᱯᱮᱭᱟ᱾ ᱥᱟᱵ ᱫᱚ ᱥᱟᱱᱟᱭᱮᱫ ᱢᱮᱭᱟ, ᱦᱮᱸ? ᱤᱧ ᱵᱟᱰᱟᱭ, ᱥᱟᱵ ᱫᱚ ᱥᱟᱱᱟᱭᱮᱫ ᱢᱮᱭᱟ, ᱪᱮᱫᱟᱜ ᱩᱱᱟᱹᱜ ᱫᱚᱢ ᱞᱟᱡᱟᱜ ᱠᱟᱱᱟ, ᱞᱟᱹᱭ ᱢᱮᱥᱮ? ᱚᱯᱚᱢᱟᱱ ᱟᱞᱚᱢ ᱚᱯᱚᱢᱟᱱ ᱧᱟ᱾ ᱴᱷᱤᱠ ᱜᱮᱭᱟ, ᱨᱩᱣᱟᱹᱲ ᱦᱩᱭᱩᱜ ᱠᱟᱱᱟ ᱱᱤᱛᱚᱜ ᱫᱚ᱾